ᱠᱩᱢᱟᱹᱝ ᱛᱩᱭᱞᱟᱹ ᱠᱩᱢᱟᱹᱝ ᱮ ᱠᱩᱢᱟᱹᱝ ᱭᱟ, ᱢᱟ ᱴᱩᱭᱞᱟᱹ ᱮ ᱠᱩᱢᱟᱹᱝ ᱨᱟᱭᱵᱟᱨᱟᱹᱧ ᱢᱮ᱾ ᱫᱮᱞᱟ ᱥᱟᱸᱜᱟᱛ ᱫᱮᱞᱟ ᱨᱮ ᱟᱞᱮ ᱫᱤᱥᱚᱢ ᱛᱮ, ᱟᱞᱮ ᱫᱤᱥᱚᱢ ᱛᱮ, ᱤᱫᱤ ᱢᱤᱭᱟᱹᱧ ᱟᱞᱮ ᱚᱲᱟᱜ ᱛᱮ᱾ ᱫᱮᱞᱟ ᱥᱟᱸᱜᱟᱛ ᱫᱮᱞᱟ ᱨᱮ ᱟᱯᱮ ᱫᱤᱥᱚᱢ ᱛᱮ, ᱟᱯᱮ ᱫᱤᱥᱚᱢ ᱛᱮ, ᱤᱫᱤᱧ ᱢᱮ ᱟᱯᱮ ᱚᱲᱟᱜ ᱛᱮ᱾ ᱵᱟᱢ ᱠᱩᱞᱟᱹᱣᱤᱧ ᱨᱮᱦᱚᱸ ᱟᱢᱟᱜ ᱢᱩᱴᱷᱟᱹᱱ ᱧᱮᱞ ᱠᱟᱛᱮᱧ ᱛᱟᱦᱮᱱᱟ ᱫᱩᱞᱟᱹᱲ᱾ ᱵᱟᱹᱧ ᱠᱷᱚᱡᱚᱜ ᱛᱤᱨᱮ ᱪᱩᱲᱤ ᱦᱚᱴᱚᱜ ᱨᱮ ᱨᱩᱯᱟᱹ ᱢᱟᱞᱟ, ᱮᱱᱦᱚᱸ ᱫᱩᱞᱟᱹᱲ ᱧᱮᱧᱮᱞ ᱥᱟᱱᱟᱧ ᱟᱢᱟᱜ ᱪᱮᱦᱨᱟ᱾ ᱥᱟᱨᱱᱟ ᱯᱟᱢᱮᱨ ᱠᱚᱲᱟ ᱵᱟᱢ ᱤᱫᱤ ᱞᱤᱧ ᱠᱷᱟᱱ ᱟᱢᱟᱜ ᱫᱩᱞᱟᱹᱲ ᱨᱮ ᱡᱤᱣᱤᱧ ᱟᱞᱟ᱾ ᱵᱷᱤᱰᱤᱭᱳ ᱨᱮᱭᱟᱜ ᱧᱩᱛᱩᱢ ᱫᱚᱠᱚ ᱫᱚᱦᱚ ᱠᱟᱫᱟ ᱛᱮᱥᱟᱨ ᱧᱟᱯᱟᱢ, ᱟᱨ ᱱᱚᱣᱟ ᱨᱮᱭᱟᱜ ᱯᱨᱳᱢᱳ ᱵᱷᱤᱰᱤᱭᱳ ᱫᱚ ᱥᱟᱱᱛᱟᱞᱤ ᱢᱚᱱᱥᱴᱟᱨ ᱤᱭᱩᱴᱤᱭᱩᱵ ᱪᱮᱱᱮᱞ ᱨᱮᱠᱚ ᱨᱤᱞᱤᱡᱽ ᱠᱟᱫᱟ᱾ ᱥᱤᱝᱜᱟᱨ ᱞᱮᱠᱟᱛᱮ ᱵᱚᱱ ᱧᱮᱞ ᱧᱟᱢ ᱠᱟᱱᱟ ᱥᱴᱤᱯᱷᱟᱱ ᱴᱩᱰᱩ ᱥᱟᱶᱛᱮ ᱢᱟᱨᱤᱭᱟᱢ ᱦᱮᱢᱵᱨᱚᱢ, ᱟᱨᱴᱤᱥᱴ ᱞᱮᱠᱟᱛᱮ ᱫᱚ ᱥᱚᱱᱛᱳᱥ ᱥᱟᱶᱛᱮ ᱟᱥᱟ, ᱟᱨ ᱥᱮᱨᱮᱧ ᱫᱚ ᱚᱞ ᱠᱟᱫᱟ ᱢᱤᱱᱩ, ᱟᱨ ᱢᱤᱭᱩᱡᱤᱠ ᱫᱚᱠᱚ ᱮᱢ ᱠᱟᱫᱟ ᱥᱴᱤᱯᱷᱟᱱ ᱥᱴᱩᱰᱤᱭᱳ ᱫᱩᱢᱠᱟ ᱨᱮ᱾ ᱟᱨ ᱱᱚᱣᱟ ᱨᱮᱭᱟᱜ ᱯᱷᱩᱞ ᱵᱷᱤᱰᱤᱭᱳ ᱫᱚ ᱢᱤᱫ ᱵᱟᱨ ᱫᱤᱱ ᱵᱷᱤᱛᱨᱤ ᱛᱮᱜᱮ ᱥᱟᱱᱛᱟᱞᱤ ᱢᱚᱱᱥᱴᱟᱨ ᱤᱭᱩᱴᱤᱭᱩᱵ ᱪᱮᱱᱮᱞ ᱨᱮᱠᱚ ᱨᱤᱞᱤᱡᱟ, ᱛᱚ ᱚᱱᱟ ᱪᱮᱱᱮᱞ ᱥᱟᱵᱥᱠᱨᱟᱭᱤᱵ ᱠᱟᱛᱮ ᱯᱮ ᱫᱚᱦᱚ ᱠᱟᱛᱟ, ᱡᱟᱦᱟᱸ ᱛᱤᱨᱮᱜᱮ ᱚᱱᱟ ᱨᱮᱭᱟᱜ ᱯᱷᱩᱞ ᱵᱷᱤᱰᱤᱭᱳ ᱦᱤᱡᱩᱜᱼᱟ ᱩᱱ ᱨᱮᱜᱮ ᱟᱯᱮ ᱯᱮ ᱧᱮᱞ ᱫᱟᱲᱮᱭᱟᱜᱼᱟ᱾ ᱠᱩᱢᱟᱹᱝ ᱛᱩᱭᱞᱟᱹ ᱠᱩᱢᱟᱹᱝ ᱮ ᱠᱩᱢᱟᱹᱝ ᱭᱟ᱾ ᱵᱷᱤᱰᱤᱭᱳ ᱵᱚᱱ ᱧᱮᱞ ᱠᱮᱫ, ᱚᱱᱟ ᱨᱮᱭᱟᱜ ᱧᱩᱛᱩᱢ ᱫᱚᱠᱚ ᱫᱚᱦᱚ ᱠᱟᱫᱟ ᱵᱤᱫᱩᱣᱟᱹ ᱦᱟᱲᱟᱢ 2᱾ ᱟᱨ ᱱᱚᱣᱟ ᱨᱮᱭᱟᱜ ᱯᱨᱳᱢᱳ ᱵᱷᱤᱰᱤᱭᱳ ᱫᱚ ᱚᱥᱳᱠ ᱡᱷᱟᱨᱠᱷᱚᱸᱰᱤ ᱚᱯᱷᱤᱥᱤᱭᱟᱞ ᱤᱭᱩᱴᱤᱭᱩᱵ ᱪᱮᱱᱮᱞ ᱨᱮᱠᱚ ᱨᱤᱞᱤᱡᱽ ᱠᱟᱫᱟ᱾ ᱟᱨ ᱥᱮᱨᱮᱧ ᱠᱟᱫᱟᱭ ᱥᱴᱤᱯᱷᱟᱱ ᱴᱩᱰᱩ ᱥᱟᱶᱛᱮ ᱚᱥᱳᱠ ᱟᱨ ᱵᱚᱵᱤᱛᱟ ᱢᱩᱨᱢᱩ᱾ ᱥᱮᱨᱮᱧ ᱫᱚ ᱚᱞ ᱠᱟᱫᱟ ᱚᱥᱳᱠ ᱡᱷᱟᱨᱠᱷᱚᱸᱰᱤ ᱟᱨ ᱢᱤᱭᱩᱡᱤᱠ ᱫᱚᱠᱚ ᱮᱢ ᱠᱟᱫᱟ ᱥᱴᱤᱯᱷᱟᱱ ᱴᱩᱰᱩ᱾ ᱟᱨ ᱱᱚᱣᱟ ᱨᱮᱱ ᱠᱟᱥᱴ ᱞᱮᱠᱟᱛᱮ ᱵᱚᱱ ᱧᱮᱞ ᱧᱟᱢ ᱠᱮᱫᱟ ᱯᱚᱝᱠᱚᱡᱽ ᱢᱩᱨᱢᱩ ᱥᱟᱶᱛᱮ ᱚᱥᱳᱠ ᱟᱨ ᱥᱟᱶᱛᱮ ᱢᱟᱨᱤᱭᱟᱢ ᱦᱮᱢᱵᱨᱚᱢ᱾ ᱵᱷᱤᱰᱤᱭᱳ ᱨᱮᱭᱟᱜ ᱧᱩᱛᱩᱢ ᱫᱚᱠᱚ ᱫᱚᱦᱚ ᱠᱟᱫᱟ ᱫᱮᱞᱟ ᱥᱟᱸᱜᱟᱛ ᱫᱮᱞᱟ ᱨᱮ᱾ ᱟᱨ ᱱᱚᱣᱟ ᱨᱮᱭᱟᱜ ᱯᱨᱳᱢᱳ ᱵᱷᱤᱰᱤᱭᱳ ᱫᱚ HR Marandi production YouTube channel ᱨᱮᱠᱚ ᱨᱤᱞᱤᱡᱽ ᱠᱟᱫᱟ᱾ ᱟᱨ ᱠᱟᱥᱴ ᱞᱮᱠᱟᱛᱮ ᱵᱚᱱ ᱧᱮᱞ ᱧᱟᱢ ᱠᱟᱱᱟ ᱨᱳᱥᱟᱱ ᱢᱟᱨᱟᱱᱰᱤ ᱥᱟᱶᱛᱮ ᱢᱟᱨᱤᱭᱟᱢ ᱢᱩᱨᱢᱩ᱾ ᱟᱨ ᱥᱮᱨᱮᱧ ᱫᱚ ᱚᱞ ᱠᱟᱫᱟ ᱪᱷᱳᱴᱩ ᱦᱮᱢᱵᱨᱚᱢ᱾ ᱟᱨ ᱥᱤᱝᱜᱟᱨ ᱞᱮᱠᱟᱛᱮ ᱡᱚᱱᱛᱟ ᱢᱩᱨᱢᱩ ᱥᱟᱶᱛᱮ ᱢᱟᱢᱯᱤ ᱥᱚᱨᱮᱱ᱾ ᱟᱨ ᱢᱤᱭᱩᱡᱤᱠ ᱫᱚᱠᱚ ᱮᱢ ᱠᱟᱫᱟ DJ ᱚᱵᱤᱱᱟᱥ ᱨᱟᱭᱜᱚᱸᱡᱽ ᱨᱮ᱾ ᱟᱨ ᱱᱚᱣᱟ ᱨᱮᱭᱟᱜ ᱯᱷᱩᱞ ᱵᱷᱤᱰᱤᱭᱳ ᱫᱚ ᱢᱤᱫ ᱵᱟᱨ ᱫᱤᱱ ᱵᱷᱤᱛᱨᱤ ᱛᱮᱜᱮ HR Marandi production YouTube channel ᱨᱮᱠᱚ ᱨᱤᱞᱤᱡᱟ᱾ ᱛᱚ ᱚᱱᱟ ᱪᱮᱱᱮᱞ ᱥᱟᱵᱥᱠᱨᱟᱭᱤᱵ ᱠᱟᱛᱮ ᱯᱮ ᱫᱚᱦᱚ ᱠᱟᱜ ᱛᱟᱵᱚᱱᱟ, ᱡᱟᱦᱟᱸ ᱛᱤᱨᱮᱜᱮ ᱚᱱᱟ ᱨᱮᱭᱟᱜ ᱯᱷᱩᱞ ᱵᱷᱤᱰᱤᱭᱳ ᱦᱤᱡᱩᱜᱼᱟ ᱩᱱ ᱨᱮᱜᱮ ᱟᱯᱮ ᱯᱮ ᱧᱮᱞ ᱫᱟᱲᱮᱭᱟᱜᱼᱟ᱾ ᱵᱷᱤᱰᱤᱭᱳ ᱨᱮᱭᱟᱜ ᱧᱩᱛᱩᱢ ᱠᱚ ᱫᱚᱦᱚ ᱠᱟᱫᱟ ᱟᱢᱟᱜ ᱪᱮᱦᱨᱟ᱾ ᱟᱨ ᱱᱚᱣᱟ ᱨᱮᱭᱟᱜ ᱯᱨᱳᱢᱳ ᱵᱷᱤᱰᱤᱭᱳ ᱫᱚ ᱯᱚᱨᱢᱮᱥ ᱥᱩᱵᱳᱫᱷ ᱚᱯᱷᱤᱥᱤᱭᱟᱞ ᱭᱩᱴᱩᱵᱽ ᱪᱮᱱᱮᱞ ᱨᱮᱠᱚ ᱨᱤᱞᱤᱡᱽ ᱠᱟᱫᱟ᱾ ᱟᱨ ᱠᱟᱥᱴ ᱞᱮᱠᱟᱛᱮ ᱵᱚᱱ ᱧᱮᱞ ᱧᱟᱢ ᱠᱤᱱᱟ ᱥᱚᱧᱡᱚᱭ ᱢᱩᱨᱢᱩ ᱥᱟᱶᱛᱮ ᱟᱥᱟ ᱢᱟᱨᱟᱱᱰᱤ᱾ ᱥᱮᱨᱮᱧ ᱫᱚ ᱚᱞ ᱠᱟᱫᱟ SD star Ranjit ᱴᱩᱰᱩ᱾ ᱥᱤᱝᱜᱟᱨ ᱞᱮᱠᱟᱛᱮ SD star Ranjit ᱥᱟᱶᱛᱮ ᱴᱤᱱᱟ ᱦᱮᱢᱵᱨᱚᱢ᱾ ᱟᱨ ᱢᱤᱭᱩᱡᱤᱠ ᱫᱚᱠᱚ ᱮᱢ ᱠᱟᱫᱟ ᱫᱮᱵ ᱵᱟᱹᱵᱩ ᱯᱷᱤᱞᱤᱢ ᱥᱴᱩᱰᱤᱭᱳ ᱨᱮ᱾ ᱟᱨ ᱱᱚᱣᱟ ᱨᱮᱭᱟᱜ ᱯᱷᱩᱞ ᱵᱷᱤᱰᱤᱭᱳ ᱫᱚ ᱢᱤᱫ ᱵᱟᱨ ᱫᱤᱱ ᱵᱷᱤᱛᱨᱤ ᱛᱮᱜᱮ ᱯᱨᱮᱢ ᱥᱩᱵᱳᱫᱷ ᱚᱯᱷᱤᱥᱤᱭᱟᱞ ᱭᱩᱴᱩᱵᱽ ᱪᱮᱱᱮᱞ ᱨᱮᱠᱚ ᱨᱤᱞᱤᱡᱟ᱾ ᱛᱚ ᱚᱱᱟ ᱪᱮᱱᱮᱞ ᱥᱟᱵᱥᱠᱨᱟᱭᱤᱵ ᱠᱟᱛᱮ ᱯᱮ ᱫᱚᱦᱚ ᱠᱟᱛᱟᱵᱚᱱᱟ, ᱡᱟᱦᱟᱸ ᱛᱤᱨᱮᱜᱮ ᱚᱱᱟ ᱨᱮᱭᱟᱜ ᱯᱷᱩᱞ ᱵᱷᱤᱰᱤᱭᱳ ᱦᱤᱡᱩᱜᱼᱟ, ᱩᱱ ᱨᱮᱜᱮ ᱟᱯᱮ ᱯᱮ ᱧᱮᱞ ᱫᱟᱲᱮᱭᱟᱜᱼᱟ᱾ ᱟᱨ ᱦᱮᱸ, ᱵᱷᱤᱰᱤᱭᱳ ᱯᱮ ᱠᱩᱥᱤᱭᱟᱜ ᱠᱷᱟᱡ ᱞᱟᱭᱤᱠ ᱛᱟᱵᱚᱱ ᱯᱮ, ᱪᱮᱱᱮᱞ ᱥᱟᱵᱥᱠᱨᱟᱭᱤᱵ ᱛᱟᱵᱚᱱ ᱯᱮ᱾